ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ᱾ ᱛᱤᱦᱤᱧ ᱫᱚ 1 ᱢᱟᱭ ᱠᱟᱱᱟ, ᱚᱱᱟᱛᱮ ᱪᱷᱩᱴᱤ ᱜᱮᱭᱟᱞᱮ᱾ ᱛᱤᱦᱤᱧ ᱫᱚ ᱞᱮᱵᱟᱨ ᱰᱮ ᱠᱟᱱᱟ, ᱚᱱᱟᱛᱮ ᱪᱷᱩᱴᱤ ᱜᱮᱛᱮ ᱛᱤᱦᱤᱧ ᱯᱩᱨᱟᱹ ᱠᱳᱢᱯᱟᱱᱤ ᱪᱷᱩᱴᱤ ᱜᱮᱭᱟ᱾ ᱱᱤᱛᱚᱜ ᱚᱱᱟᱛᱮ ᱥᱚᱢᱩᱫᱨᱚ ᱧᱮᱧᱮᱞ ᱪᱟᱞᱟᱜ ᱦᱩᱭᱩᱜ ᱠᱟᱱᱟ᱾ ᱱᱚᱜᱼᱚᱭ ᱠᱟᱹᱴᱤᱡ ᱢᱟᱪᱷᱟ ᱞᱟᱹᱣᱠᱟᱹ ᱟᱨ ᱫᱟᱜ ᱪᱮᱛᱟᱱ ᱨᱮ ᱢᱮᱱᱟᱜᱼᱟ, ᱪᱮᱫ ᱞᱮᱠᱟ ᱪᱟᱹᱴᱤ ᱵᱟᱲᱟᱭ ᱠᱟᱱᱟ ᱰᱚᱢᱵᱚᱞ ᱰᱚᱢᱵᱚᱞ᱾ ᱱᱚᱜᱼᱚᱭ ᱪᱟᱞᱟᱜ ᱦᱩᱭᱩᱜ ᱠᱟᱱᱟ᱾ ᱟᱨ ᱛᱚ ᱥᱟᱶᱛᱮ ᱢᱤᱫᱴᱮᱡ ᱯᱷᱚᱡᱤ ᱵᱚᱭᱦᱟ ᱧᱟᱢ ᱦᱩᱭ ᱠᱟᱱᱟ᱾ ᱟᱨ ᱱᱩᱭ ᱯᱷᱚᱡᱤ ᱵᱚᱭᱦᱟ ᱢᱮᱱᱫᱟ, "ᱪᱚᱞᱚ ᱞᱟᱝ ᱯᱷᱳᱴᱳᱜᱼᱟ, ᱥᱮᱞᱯᱷᱤ ᱟᱞᱟᱝ, ᱟᱨ ᱥᱟᱶᱛᱮ ᱤᱧᱟᱹᱜ ᱢᱳᱵᱟᱭᱤᱞ ᱨᱮᱢ ᱴᱨᱟᱱᱥᱯᱷᱟᱨ ᱟᱹᱧᱟ ᱥᱮᱢ ᱩᱪᱟᱹᱲ ᱟᱹᱧᱟ, ᱦᱳᱣᱟᱴᱥᱚᱯ ᱟᱹᱧᱟ᱾" ᱟᱨ ᱩᱱᱤ ᱥᱟᱶᱛᱮ ᱯᱷᱳᱴᱳ ᱞᱤᱧ ᱠᱷᱤᱪᱟᱹᱣ ᱮᱱᱟ ᱟᱨ ᱵᱷᱤᱰᱤᱭᱳ ᱦᱚᱸ ᱛᱷᱚᱲᱟ ᱞᱤᱧ ᱵᱮᱱᱟᱣ ᱠᱮᱫᱟ᱾ ᱟᱨ ᱱᱚᱜᱼᱚᱭ ᱯᱷᱟᱭᱱᱟᱞ ᱞᱮᱠᱟ ᱛᱮᱜᱮ ᱱᱚᱣᱟ ᱞᱮᱠᱟ ᱜᱷᱟᱴ ᱞᱤᱧ ᱛᱤᱭᱳᱜ ᱠᱮᱫᱟᱞᱮ᱾ ᱱᱚᱜᱼᱚᱭ ᱛᱤᱭᱳᱜᱚᱜ ᱠᱟᱱᱟ ᱟᱨ ᱧᱮᱞᱚᱜ ᱠᱟᱱᱟ ᱜᱷᱟᱴ᱾ ᱱᱚᱜᱼᱚᱭ ᱫᱤᱫᱤ ᱛᱟᱠᱚ ᱫᱮᱡ ᱠᱟᱱᱟ, ᱟᱹᱰᱤ ᱨᱟᱹᱥᱠᱟᱹ ᱨᱮ ᱢᱮᱱᱟᱜ ᱠᱚᱣᱟ ᱟᱨ ᱨᱟᱹᱥᱠᱟᱹ ᱨᱮ ᱢᱮᱱᱟᱜ ᱞᱮᱭᱟ᱾ ᱟᱨ ᱚᱱᱟ ᱯᱷᱟᱭᱱᱟᱞ ᱞᱮᱠᱟᱛᱮ ᱱᱚᱜᱼᱚ ᱱᱚᱸᱰᱮ ᱠᱷᱚᱱ ᱞᱮ ᱪᱟᱞᱟᱜ ᱠᱟᱱᱟ, ᱵᱩᱡᱽ ᱫᱟᱲᱮᱭᱟᱜ ᱠᱟᱱᱟ ᱵᱚᱱ᱾ ᱟᱨ ᱞᱮ ᱪᱟᱞᱟᱜ ᱠᱟᱱᱟ ᱱᱟᱹᱨᱤᱭᱟᱹᱞ ᱵᱟᱜᱟᱱ ᱨᱮᱱᱟᱜ ᱚᱱᱟ ᱛᱟᱞᱟᱨᱮ ᱢᱤᱫᱴᱮᱱ ᱴᱟᱹᱯᱩ ᱢᱮᱱᱟᱜᱼᱟ, ᱵᱟᱥ 200 ᱢᱤᱴᱟᱨ ᱛᱷᱚᱲᱟ ᱪᱟᱞᱟᱜ ᱛᱟᱲᱟᱢ ᱤᱫᱤ ᱦᱩᱭᱩᱜᱼᱟ᱾ ᱤᱱᱟᱹ ᱛᱟᱲᱟᱢ ᱤᱫᱤ, ᱚᱱᱟ ᱛᱟᱲᱟᱢ ᱛᱟᱲᱟᱢ ᱨᱮ ᱛᱷᱚᱲᱟ ᱵᱷᱤᱰᱤᱭᱳ ᱥᱩᱴ ᱦᱩᱭ ᱠᱟᱱᱟ᱾ ᱟᱨ ᱱᱚᱜᱼᱚᱭ ᱢᱟᱡᱟ ᱟᱹᱭᱠᱟᱹᱜ ᱠᱟᱱᱟ, ᱧᱮᱞ ᱱᱟᱹᱨᱤᱭᱟᱹᱞ ᱵᱟᱜᱟᱱ ᱛᱮ ᱯᱮᱨᱮᱡ ᱠᱟᱱᱟ᱾ ᱵᱟᱲᱟᱭ ᱵᱚᱱ ᱠᱮᱨᱟᱞᱟ ᱫᱤᱥᱚᱢ ᱫᱚ ᱟᱹᱰᱤ ᱛᱮᱫ ᱱᱟᱹᱨᱤᱭᱟᱹᱞ ᱛᱮ ᱯᱮᱨᱮᱡ ᱢᱮᱱᱟᱜᱼᱟ᱾ ᱟᱨ ᱱᱟᱹᱨᱤᱭᱟᱹᱞ ᱵᱟᱜᱟᱱ ᱛᱮ ᱯᱮᱨᱮᱡ ᱟᱹᱰᱤ ᱢᱚᱡᱽ ᱟᱹᱭᱠᱟᱹᱜ ᱠᱟᱱᱟ, ᱦᱟᱹᱨᱭᱟᱹᱲ ᱜᱮ ᱟᱨ ᱨᱮᱭᱟᱲ ᱜᱮ ᱦᱚᱭ ᱠᱟᱱᱟ᱾ ᱛᱮᱦᱮᱧ ᱥᱤᱛᱩᱝ ᱫᱤᱱ ᱠᱟᱱ ᱨᱮ ᱮᱠᱫᱚᱢ ᱟᱹᱰᱤ ᱛᱮᱫ ᱜᱮ ᱚᱱᱛᱮ ᱥᱤᱛᱩᱝ ᱫᱟ᱾ ᱟᱨ ᱧᱮᱞ ᱫᱟᱲᱮᱭᱟᱜ ᱵᱚᱱ ᱤᱧ ᱨᱮᱱ ᱜᱟᱛᱮ ᱠᱚᱲᱟ ᱛᱟᱭᱱᱚᱢ ᱠᱷᱚᱱ ᱛᱷᱚᱲᱟᱭ ᱯᱷᱳᱴᱳ ᱠᱷᱤᱪᱟᱹᱣ ᱫᱤᱧᱟ, ᱛᱷᱚᱲᱟ ᱮᱱᱡᱚᱭ ᱦᱩᱭᱩᱜ ᱠᱟᱱᱟ᱾ ᱟᱨ ᱧᱮᱞ ᱫᱟᱲᱮᱭᱟᱜ ᱠᱟᱱᱟ ᱵᱚᱱ ᱟᱹᱰᱤ ᱨᱟᱹᱥᱠᱟᱹ ᱟᱹᱭᱠᱟᱹᱜ ᱠᱟᱱᱟ᱾ ᱥᱚᱸᱜᱮ ᱥᱚᱸᱜᱮ ᱞᱮ ᱪᱟᱞᱟᱜ ᱠᱟᱱᱟ, ᱢᱤᱫᱴᱮᱡ ᱞᱟᱹᱣᱠᱟᱹ ᱨᱮᱱ ᱦᱚᱲ ᱠᱟᱱᱟᱞᱮ, ᱯᱮᱨᱮᱡ ᱠᱟᱱ ᱛᱟᱦᱮᱱᱟ, ᱫᱮᱡ ᱠᱩᱵᱩ ᱠᱩᱵᱩ ᱩᱛᱟᱹᱨ ᱠᱟᱜ ᱛᱟᱦᱮᱱᱟᱞᱮ᱾ ᱟᱨ ᱧᱮᱞ ᱫᱟᱲᱮᱭᱟᱜ ᱫᱤᱫᱤ ᱛᱟᱠᱚ ᱩᱱᱟᱹᱜ ᱨᱟᱹᱥᱠᱟᱹ ᱨᱮᱠᱚ ᱪᱟᱞᱟᱜ ᱠᱟᱱᱟ᱾ ᱟᱨ ᱟᱞᱮ ᱫᱚ ᱞᱩᱱᱛᱤ ᱵᱟᱨᱮᱛ ᱞᱮᱠᱟ ᱞᱟᱸᱫᱟ ᱵᱟᱸᱫᱟ ᱞᱮ ᱪᱟᱞᱟᱜ ᱠᱟᱱᱟ, ᱥᱟᱱᱟᱢ ᱦᱚᱲ ᱨᱟᱹᱥᱠᱟᱹ ᱨᱟᱹᱥᱠᱤ᱾ ᱮᱠᱮᱱ ᱤᱧ ᱥᱩᱢᱩᱝ ᱫᱚ ᱵᱟᱝ, ᱩᱱᱠᱩ ᱦᱚᱸ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱟᱨ ᱤᱧ ᱯᱨᱚᱛᱷᱚᱢ ᱵᱟᱨ ᱤᱧ ᱪᱟᱞᱟᱜ ᱠᱟᱱ ᱛᱮ ᱱᱩᱭ ᱜᱟᱛᱮ ᱜᱤᱫᱽᱨᱟᱹᱭ ᱤᱫᱤ ᱛᱚᱨᱟᱭᱮᱫᱮ ᱠᱟᱱᱟ ᱥᱚᱸᱜᱮ ᱛᱮ᱾ ᱟᱨ ᱤᱧ ᱧᱮᱞ ᱠᱟᱫᱟ, ᱱᱩᱭ ᱫᱚ ᱯᱟᱹᱦᱤᱞ ᱦᱚᱸ ᱧᱮᱞ ᱠᱟᱜᱼᱟ ᱥᱮ ᱵᱟᱲᱟ ᱠᱟᱱ ᱜᱮᱭᱟ᱾ ᱦᱮᱸ, ᱯᱷᱟᱭᱱᱟᱞ ᱜᱟᱛᱮ ᱱᱩᱭ ᱛᱤᱭᱟᱹᱜ ᱮᱱᱟ, ᱡᱟᱦᱟᱸᱴᱟᱜ ᱟᱸᱥ ᱛᱟᱦᱮᱸ ᱠᱟᱱᱟ ᱥᱚᱢᱩᱫᱨᱚ, ᱥᱚᱢᱩᱫᱨᱚ ᱨᱮᱭᱟᱜ ᱮᱨᱤᱭᱟ ᱵᱚᱱ ᱧᱮᱞ ᱧᱟᱢ ᱫᱟᱲᱮᱭᱟᱜ ᱠᱟᱱᱟ᱾ ᱦᱟᱱᱮ ᱫᱟᱜ ᱜᱮ ᱫᱟᱜ ᱧᱮᱞᱚᱜ ᱠᱟᱱᱟ, ᱟᱹᱰᱤ ᱛᱮᱫ ᱪᱤᱦᱤᱞ ᱪᱤᱯᱤᱞ ᱟᱨ ᱢᱤᱦᱤ ᱢᱤᱦᱤ ᱜᱤᱛᱤᱞ ᱞᱩᱜᱩᱫ ᱜᱮ ᱛᱟᱲᱟᱢ ᱵᱟᱲᱟ ᱨᱮ᱾ ᱧᱮᱞ ᱫᱟᱲᱮᱭᱟᱜ ᱵᱚᱱ ᱪᱮᱫ ᱞᱮᱠᱟ ᱥᱚᱠᱚᱡᱚᱜ ᱠᱟᱱᱟ ᱫᱟᱜ ᱥᱚᱢᱩᱫᱨᱚ ᱟᱲᱮ᱾ ᱡᱟᱦᱟᱸᱭ ᱠᱚ ᱡᱩᱫᱤ ᱟᱯᱮ ᱠᱮᱨᱚᱞ ᱨᱮ ᱢᱮᱱᱟᱜ ᱵᱚᱱᱟ, ᱛᱚ ᱟᱯᱮ ᱯᱟᱭᱟᱱᱩᱨ ᱨᱟᱢᱟᱱᱛᱷᱟᱞᱤ ᱮᱨᱤᱭᱟ ᱯᱮ ᱦᱮᱡ ᱫᱟᱲᱮᱭᱟᱜᱼᱟ, ᱱᱟᱣᱥᱮᱱᱟ ᱮᱠᱟᱰᱮᱢᱤᱠ ᱮᱨᱤᱭᱟ ᱨᱮ᱾ ᱚᱸᱰᱮ ᱟᱞᱮᱭᱟᱜ ᱠᱟᱹᱢᱤ ᱦᱩᱭᱩᱜ ᱠᱟᱱᱟ, ᱚᱱᱛᱮ ᱨᱮᱜᱮ ᱱᱚᱣᱟ ᱦᱚᱸ ᱢᱮᱱᱟᱜᱼᱟ᱾ ᱧᱮᱞ ᱫᱟᱲᱮᱭᱟᱜ ᱠᱟᱱᱟ ᱵᱚᱱ, ᱱᱩᱭ ᱫᱚᱭ ᱥᱮᱱ ᱠᱟᱱᱟ, ᱢᱮᱱᱫᱟ ᱦᱟᱱᱛᱮ ᱵᱷᱤᱛᱨᱤᱧ ᱪᱟᱞᱟᱜᱼᱟ, ᱫᱚᱱ ᱵᱚᱞᱚᱜᱼᱟᱹᱧ, ᱢᱮᱱᱠᱷᱟᱱ ᱚᱱᱛᱮ ᱟᱞᱚᱢ ᱫᱚᱱ ᱵᱚᱞᱚᱜᱼᱟ, ᱠᱷᱟᱛᱨᱟ ᱜᱮᱭᱟ, ᱟᱹᱰᱤ ᱥᱚᱠᱚᱡᱚᱜ ᱠᱟᱱᱟ᱾ ᱡᱩᱫᱤᱢ ᱪᱟᱞᱟᱣᱱᱟ ᱛᱚᱢ ᱪᱟᱞᱟᱣ ᱩᱛᱟᱹᱨᱱᱟ, ᱤᱧ ᱠᱚ ᱠᱩᱞᱤᱧᱟ ᱚᱠᱟᱭᱮᱱᱟ, ᱛᱚ ᱚᱠᱟᱨᱤᱧ ᱞᱟᱹᱭ ᱟᱠᱚᱣᱟ, ᱛᱟᱭᱚᱢ ᱛᱮ ᱤᱧ ᱜᱮ ᱫᱚᱥ ᱧᱟᱢᱚᱜᱼᱟ, ᱤᱧᱟᱹᱜ ᱜᱮ ᱫᱚᱥ ᱦᱩᱭᱩᱜᱼᱟ, ᱚᱱᱟᱛᱮ ᱟᱞᱚᱢ ᱪᱟᱞᱟᱜᱼᱟ ᱚᱱᱛᱮ ᱫᱚ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱨᱟᱹᱥᱠᱟᱹ ᱨᱮ ᱢᱮᱱᱟᱭᱟ ᱩᱱᱤ ᱦᱚᱸ, ᱟᱨ ᱤᱧ ᱦᱚᱸ ᱛᱤᱱᱟᱹᱜ ᱨᱟᱹᱥᱠᱟᱹ ᱨᱮ ᱢᱤᱱᱟᱹᱧᱟ᱾ ᱥᱚᱢᱩᱫᱨᱚ, ᱣᱟᱦ, ᱟᱦᱟᱦᱟ, ᱟᱹᱰᱤ ᱤᱱᱡᱚᱭᱟ᱾ ᱧᱮᱞ ᱫᱟᱲᱮᱭᱟᱜ ᱠᱟᱱᱟ ᱵᱚᱱ ᱜᱤᱫᱽᱨᱟᱹ, ᱟᱨ ᱤᱧ ᱦᱚᱸ ᱟᱹᱰᱤ ᱨᱟᱹᱥᱠᱟᱹ ᱨᱮ ᱢᱤᱱᱟᱹᱧᱟ᱾ ᱮᱱᱛᱮ ᱱᱚᱝᱠᱟᱱᱟᱜ ᱵᱤᱪ ᱫᱚ ᱞᱟᱦᱟ ᱛᱮᱧ ᱧᱮᱞ ᱵᱟᱲᱟ ᱟᱠᱟᱫ ᱜᱮᱭᱟ, ᱢᱮᱱᱠᱷᱟᱱ ᱱᱤᱱᱟᱹᱜ ᱥᱟᱱᱫᱟᱨ ᱵᱤᱪ ᱫᱚ ᱵᱟᱹᱧ ᱧᱮᱞᱮᱫ ᱛᱟᱦᱮᱱᱟ, ᱛᱤᱱᱟᱹᱜ ᱪᱮᱦᱨᱟ ᱧᱮᱞᱚᱜ ᱠᱟᱱᱟ᱾ ᱢᱮᱱᱠᱷᱟᱱ ᱱᱚᱸᱰᱮ ᱱᱟᱣᱥᱮᱱᱟ ᱮᱨᱤᱭᱟ ᱠᱟᱱᱛᱮ ᱢᱟᱨᱥᱟᱞ ᱞᱚ ᱢᱮᱱᱟᱜ ᱛᱮ ᱱᱚᱣᱟ ᱮᱨᱤᱭᱟ ᱨᱮ ᱱᱚᱣᱟ ᱵᱤᱪ ᱵᱟᱠᱚ ᱵᱮᱱᱟᱣ ᱦᱚᱪᱚᱜ ᱠᱟᱱᱟ᱾ ᱧᱮᱞ ᱫᱟᱲᱮᱭᱟᱜ ᱯᱮ ᱪᱮᱫ ᱞᱮᱠᱟ ᱨᱟᱹᱥᱠᱟᱹᱭᱮᱫᱟᱹᱧ᱾ ᱟᱯᱮ ᱡᱩᱫᱤ ᱯᱮ ᱦᱤᱡᱩᱜ ᱠᱷᱟᱡ ᱥᱚᱢᱩᱫᱨᱚ ᱟᱲᱮ ᱱᱚᱝᱠᱟ ᱨᱮᱜᱮ ᱨᱟᱹᱥᱠᱟᱹ ᱦᱩᱭᱩᱜᱼᱟ᱾ ᱟᱨ ᱟᱯᱮ ᱦᱤᱡᱩᱜ ᱯᱮ ᱢᱮᱱᱟ, ᱡᱮᱢᱚᱱ ᱟᱯᱮ ᱦᱚᱸᱯᱮ ᱨᱟᱹᱥᱠᱟᱹ ᱫᱟᱲᱮᱭᱟᱜᱼᱟ᱾ ᱣᱟᱦ, ᱞᱟᱸᱫᱟ ᱟᱛᱮ ᱱᱩᱭ ᱜᱤᱫᱽᱨᱟᱹ ᱭᱟ ᱫᱚᱱ ᱵᱟᱲᱟᱭᱮᱫᱟ᱾ ᱧᱮᱞ ᱫᱟᱲᱮᱭᱟᱜ ᱠᱟᱱᱟ ᱵᱚᱱ ᱥᱚᱢᱩᱫᱨᱚ ᱟᱲᱮ ᱛᱮ᱾ ᱯᱷᱟᱭᱱᱟᱞ ᱟᱹᱰᱤ ᱨᱟᱹᱥᱠᱟᱹ ᱠᱟᱱᱟ᱾ ᱩᱦᱩ, ᱦᱮᱡ ᱮᱱᱟ, ᱦᱮᱡ ᱮᱱᱟ ᱫᱟᱜ᱾ ᱳ, ᱯᱮᱱᱴ ᱠᱚ ᱞᱚᱦᱚᱫ ᱮᱱᱟ ᱭᱟ᱾ ᱯᱮᱱᱴ ᱠᱚ ᱯᱷᱟᱭᱱᱟᱞ ᱞᱚᱦᱚᱫ ᱮᱱ ᱛᱤᱧᱟᱹ ᱨᱟᱹᱥᱠᱟᱹ ᱡᱟᱞᱟ ᱨᱮ᱾ ᱳ, ᱟᱨ ᱧᱮᱞ ᱫᱚ ᱛᱤᱱᱟᱹᱜ ᱥᱚᱠᱚᱡ ᱡᱩᱞ, ᱤᱧ ᱫᱚ ᱵᱚᱛᱚᱨ ᱨᱮᱜᱤᱧ ᱵᱩᱡᱷᱟᱹᱣ ᱮᱫᱟ᱾ ᱚᱱᱛᱮ ᱪᱟᱞᱟᱣ ᱞᱮᱱᱠᱷᱟᱱ ᱡᱩᱫᱤ ᱵᱷᱤᱛᱤᱨ ᱥᱮᱫ ᱪᱟᱞᱟᱣ ᱞᱮᱱᱠᱷᱟᱱ ᱵᱟᱥ ᱵᱮᱴᱟ ᱜᱮᱭᱟ᱾ ᱛᱟᱭᱚᱢ ᱛᱮ ᱣᱟᱯᱚᱥ ᱦᱤᱡᱩᱜ ᱨᱮᱭᱟᱜ ᱫᱤᱠᱟᱹ, ᱪᱤᱠᱟᱹᱛᱮᱢ ᱦᱤᱡᱩᱜᱼᱟ? ᱚᱱᱟᱛᱮ ᱵᱟᱝ ᱵᱟᱵᱟ, ᱵᱟᱹᱧ ᱪᱟᱞᱟᱜᱼᱟ ᱚᱱᱛᱮ ᱫᱚ᱾ ᱵᱟᱥ ᱱᱚᱸᱰᱮ ᱠᱷᱚᱡ ᱜᱮ ᱤᱱᱡᱚᱭ ᱦᱩᱭᱩᱜᱼᱟ᱾ ᱟᱨ ᱤᱧ ᱢᱮᱱᱫᱟ ᱥᱟᱶ ᱥᱟᱶᱛᱮ ᱤᱧ ᱡᱮᱢᱚᱱ ᱤᱧ ᱥᱟᱶᱛᱮ ᱤᱧ ᱨᱮᱱ ᱚᱰᱤᱭᱮᱱᱥ ᱠᱚ ᱢᱮᱱᱟᱜ ᱠᱚ, ᱚᱠᱚᱭ ᱠᱚ ᱤᱧ ᱨᱮᱱ ᱥᱟᱵᱥᱠᱨᱟᱭᱵᱟᱨ ᱠᱚ ᱢᱮᱱᱟᱜ ᱠᱚ, ᱪᱮᱫᱟᱜ ᱵᱟᱝ ᱤᱧᱟᱹᱜ ᱞᱟᱭᱤᱯᱷ ᱨᱮᱭᱟᱜ ᱚᱠᱟ ᱨᱮ ᱠᱚᱧ ᱫᱟᱬᱟᱱ ᱠᱟᱱᱟ, ᱢᱤᱫ ᱵᱟᱨ ᱠᱟᱛᱷᱟᱧ ᱩᱫᱩᱜ ᱯᱮ ᱠᱟᱱ ᱜᱤᱭᱟᱹᱧ᱾ ᱚᱱᱟᱛᱮᱧ ᱢᱮᱱᱫᱟ ᱪᱚᱞᱚ ᱩᱱᱠᱩᱧ ᱧᱮᱞ ᱦᱚᱪᱚ ᱠᱚᱣᱟ ᱥᱚᱢᱩᱫᱨᱚ᱾ ᱵᱷᱟᱞᱮ ᱵᱟᱠᱚ ᱦᱮᱡ ᱫᱟᱲᱮᱭᱟᱜ ᱠᱟᱱᱟ, ᱚᱠᱚᱭ ᱫᱚ ᱪᱮᱫ ᱠᱚᱪᱚ ᱵᱷᱤᱲ ᱵᱷᱟᱲ ᱨᱮᱵᱚᱱ ᱛᱟᱦᱮᱱ ᱠᱟᱱᱟ, ᱮᱱᱦᱚᱸ ᱵᱚᱱ ᱦᱮᱡ ᱫᱟᱲᱮᱭᱟᱜ ᱠᱟᱱᱟ᱾ ᱟᱫᱚ ᱚᱱᱟᱛᱮᱧ ᱢᱮᱱᱫᱟ ᱪᱚᱞᱚ ᱤᱧ ᱧᱮᱞ ᱦᱚᱪᱚ ᱠᱚᱣᱟ᱾ ᱚᱱᱟᱛᱮᱧ ᱜᱚᱴᱟ ᱫᱚ ᱱᱤᱛᱚᱜ ᱯᱷᱟᱭᱱᱟᱞ ᱠᱟᱛᱮ ᱱᱩᱭ ᱵᱚᱱ ᱧᱮᱞ ᱠᱟᱱᱟ, ᱢᱤᱫᱴᱮᱡ ᱠᱟᱴᱠᱚᱢᱤᱧ ᱞᱟᱜᱟᱭᱮ ᱠᱟᱱᱟ, ᱜᱤᱛᱤᱞ ᱞᱮᱠᱟ ᱥᱮᱢ ᱱᱩᱭ ᱠᱟᱴᱠᱚᱢ ᱫᱚ ᱧᱮᱞᱚᱜᱼᱟ᱾ ᱧᱮᱞ ᱫᱟᱲᱮᱭᱟᱜ ᱵᱚᱱ ᱯᱟᱸᱡᱟ ᱛᱟᱦᱮᱱ ᱵᱚᱱ, ᱥᱟᱵ ᱠᱟᱫᱮ ᱜᱮ ᱢᱩᱪᱟᱹᱫ ᱨᱮ᱾ ᱳ ᱦᱳ ᱦᱳ ᱦᱳ, ᱧᱮᱞ ᱟᱵᱚᱱ, ᱧᱮᱞ ᱟᱵᱚᱱ, ᱳ, ᱱᱩᱭ ᱧᱮᱞ ᱵᱚᱱ, ᱧᱮᱞ ᱟᱵᱚᱱ, ᱱᱩᱭ, ᱧᱮᱞ ᱟᱯᱮ ᱰᱮᱜ ᱰᱮᱜ, ᱯᱩᱨᱟᱹ ᱜᱤᱛᱤᱞ ᱞᱮᱠᱟ ᱧᱮᱞ ᱴᱷᱤᱠᱚᱜ ᱠᱟᱱᱟ, ᱵᱟᱭ ᱧᱮᱞ ᱴᱷᱤᱠᱚᱜ ᱠᱟᱱᱟ᱾ ᱰᱮᱜ ᱰᱮᱜ ᱜᱮ ᱟᱹᱰᱤ ᱨᱩᱜᱩᱲ ᱪᱩᱜᱩᱲ ᱫᱟᱹᱲ ᱫᱟᱲᱮᱭᱟᱜ ᱠᱟᱱᱟ᱾ ᱱᱩᱭ ᱥᱟᱵ ᱛᱮ ᱡᱟᱞᱟᱢ ᱟᱹᱭᱠᱟᱹᱣ ᱠᱮᱭᱟ᱾ ᱟᱫᱚ ᱞᱟᱜᱟ ᱞᱟᱜᱟ ᱠᱮᱫᱮ ᱛᱮ ᱯᱷᱟᱭᱱᱟᱞᱤ ᱫᱟᱜ ᱥᱮᱫ ᱵᱚᱱ ᱪᱟᱞᱟᱣ ᱦᱚᱪᱚ ᱠᱮᱫᱮᱭᱟ, ᱵᱷᱩᱜᱟᱹᱜ ᱨᱮᱵᱚᱱ ᱵᱚᱞᱚ, ᱵᱷᱩᱜᱟᱹᱜ ᱠᱷᱚᱱ ᱞᱟᱹᱞ ᱠᱮᱫ ᱛᱟᱭᱟ ᱟᱨ ᱱᱩᱭ ᱞᱤᱧ ᱥᱟᱵ ᱠᱮᱫᱮᱭᱟ᱾ ᱥᱟᱵ ᱠᱮᱫᱮᱞᱤᱧ, ᱧᱮᱞ ᱠᱮᱫᱮᱭᱟᱞᱤᱧ ᱪᱮᱫ ᱞᱮᱠᱟ ᱧᱮᱞᱚᱜᱼᱟ, ᱛᱤᱱᱟᱹᱜ ᱢᱟᱨᱟᱝ ᱢᱟᱨᱟᱝ ᱡᱟᱸᱜᱟ ᱛᱟᱭ, ᱛᱤᱱᱟᱹᱜ ᱥᱯᱤᱰ ᱫᱟᱹᱲ ᱫᱟ, ᱧᱮᱞ ᱢᱮ ᱪᱮᱫ ᱞᱮᱠᱟ ᱫᱟᱹᱲ ᱫᱟ᱾ ᱵᱟᱥ ᱯᱷᱟᱭᱱᱟᱞ ᱠᱟᱛᱮ ᱧᱮᱞ ᱠᱮᱫᱮᱭᱟ ᱵᱚᱱ, ᱱᱤᱭᱟᱹ ᱠᱚᱜᱮ ᱛᱷᱚᱲᱟ ᱱᱟᱡᱟᱨᱟ ᱟᱯᱮ ᱥᱟᱶ ᱩᱫᱩᱜ ᱥᱟᱱᱟ ᱞᱤᱫᱤᱧᱟ᱾ ᱟᱨ ᱯᱷᱟᱭᱱᱟᱞ ᱟᱯᱮᱧ ᱩᱫᱩᱜ ᱯᱮ ᱠᱟᱱ ᱜᱮᱭᱟ᱾ ᱱᱤᱛᱚᱜ ᱨᱟᱹᱥᱠᱟᱹ ᱵᱩᱡᱷᱟᱹᱜ ᱠᱟᱱᱛᱮ ᱦᱤᱡᱩᱜ ᱵᱟᱭ ᱢᱚᱱᱮᱜ ᱠᱟᱱᱟ, ᱢᱮᱱᱠᱷᱟᱱ ᱚᱸᱰᱮ 7 ᱵᱟᱡᱮ ᱦᱟᱹᱵᱤᱡ ᱮᱞᱟᱣ ᱢᱮᱱᱟᱜᱼᱟ᱾ ᱮᱱᱛᱮ ᱱᱟᱣᱥᱮᱱᱟ ᱮᱨᱤᱭᱟ ᱠᱟᱱᱟ, ᱩᱱᱠᱩ ᱵᱟᱠᱚ ᱪᱟᱞᱟᱣ ᱦᱚᱪᱚᱣᱟᱜᱼᱟ᱾ ᱟᱨ ᱱᱚᱜᱼᱚᱭ ᱵᱚᱱ ᱧᱮᱞᱮᱫ ᱠᱟᱱ ᱢᱤᱫᱴᱮᱡ ᱰᱟᱹᱰᱤ ᱞᱮᱠᱟ, ᱱᱚᱣᱟ ᱛᱮᱜᱮ ᱞᱟᱹᱣᱠᱟᱹ ᱪᱟᱞᱟᱜ ᱠᱟᱱᱟ᱾ ᱰᱮᱜ ᱰᱮᱜ ᱧᱮᱞᱚᱜ ᱠᱟᱱᱟ, ᱵᱟᱨ ᱠᱟᱹᱴᱩᱵ ᱜᱟᱱ᱾ ᱱᱚᱣᱟ ᱛᱮ ᱛᱤᱱᱟᱹᱜ ᱥᱯᱤᱰ ᱪᱟᱞᱟᱜᱼᱟ, ᱟᱹᱰᱤ ᱛᱮ ᱥᱯᱤᱰ᱾ ᱟᱨ ᱱᱚᱣᱟ ᱛᱮᱜᱮ ᱦᱟᱱᱮ ᱞᱟᱛᱟᱨ ᱨᱮ ᱦᱟᱹᱠᱩ ᱪᱩᱯᱤ ᱞᱮᱠᱟ ᱱᱚᱣᱟ ᱛᱮᱜᱮ ᱫᱟᱜ ᱮ ᱠᱟᱴᱟᱣᱟ᱾ ᱟᱨ ᱵᱩᱡᱽ ᱢᱮ, ᱡᱟᱦᱟᱡᱽ ᱠᱚᱨᱮ ᱡᱩᱫᱤ ᱵᱚᱱ ᱧᱮᱞ ᱠᱟᱜ ᱠᱷᱟᱡ, ᱟᱞᱮᱭᱟᱜ ᱚᱸᱰᱮ ᱵᱟᱣᱩᱱᱰᱟᱨᱤ ᱵᱷᱤᱛᱨᱤ ᱨᱮ ᱢᱮᱱᱟᱜᱼᱟ ᱡᱟᱦᱟᱡᱽ ᱨᱮᱭᱟᱜ, ᱟᱫᱚ ᱛᱮ ᱵᱟᱹᱧ ᱩᱫᱩᱜ ᱫᱟᱲᱮᱭᱟᱵᱚᱱᱟ, ᱮᱱᱛᱮ ᱚᱱᱛᱮ ᱟᱞᱟᱣ ᱵᱟᱹᱱᱩᱜᱼᱟ᱾ ᱵᱷᱤᱰᱤᱭᱳ ᱠᱮᱢᱮᱨᱟ ᱥᱮ ᱵᱷᱤᱰᱤᱭᱳ ᱨᱮ ᱥᱮ ᱵᱷᱤᱰᱤᱭᱳ ᱛᱮ ᱜᱟᱞᱢᱟᱨᱟᱣ ᱛᱚ ᱵᱟᱝ ᱜᱟᱱᱚᱜᱼᱟ᱾ ᱟᱵᱚ ᱧᱮᱞ ᱦᱟᱱᱮ ᱢᱤᱫᱴᱤᱡ ᱡᱟᱦᱟᱡᱽ ᱦᱤᱡᱩᱜ ᱠᱟᱱᱟ, ᱟᱨ ᱱᱚᱣᱟ ᱡᱟᱦᱟᱡᱽ ᱛᱮᱜᱮ, ᱡᱟᱦᱟᱡᱽ ᱫᱚ ᱥᱚᱨᱤ, ᱞᱟᱹᱣᱠᱟᱹ ᱦᱤᱡᱩᱜ ᱠᱟᱱᱟ, ᱚᱱᱟ ᱞᱟᱹᱣᱠᱟᱹ ᱦᱟᱸᱜ ᱛᱮ ᱱᱚᱣᱟ ᱛᱮᱜᱮᱞᱮ ᱪᱟᱞᱟᱜᱼᱟ᱾ ᱩᱱᱠᱩ ᱫᱤᱫᱤ ᱛᱟᱠᱚ ᱢᱮᱱᱟᱜ ᱠᱚᱣᱟ ᱚᱸᱰᱮ ᱠᱚ, ᱩᱱᱠᱩ ᱦᱚᱸ ᱨᱟᱹᱥᱠᱟᱹ ᱨᱮ ᱢᱮᱱᱟᱜ ᱠᱚᱣᱟ, ᱩᱱᱠᱩ ᱰᱟᱱᱥ ᱵᱟᱲᱟ ᱠᱮᱫᱟ ᱠᱚ, ᱟᱞᱚᱢ ᱢᱮᱱᱟ ᱠᱚ ᱵᱩᱲᱦᱤ ᱱᱤᱛᱚᱜ ᱰᱟᱱᱥ ᱠᱮᱫᱟ ᱠᱚ ᱱᱩᱠᱩ ᱦᱚᱸ᱾ ᱱᱚᱜᱼᱚᱭ ᱫᱮᱡ ᱦᱩᱭᱱᱟ ᱯᱷᱟᱭᱱᱟᱞ ᱠᱟᱛᱮ ᱨᱩᱣᱟᱹᱲ ᱦᱩᱭᱩᱜ ᱠᱟᱱᱟ᱾ ᱫᱟᱜ ᱨᱮ ᱢᱮᱱᱟᱜ ᱞᱮᱭᱟ, ᱪᱤᱦᱤᱞ ᱪᱤᱯᱤᱞ, ᱞᱩᱠᱩᱨ ᱞᱩᱠᱩᱨ ᱢᱟᱪᱷᱟᱧ ᱟᱹᱭᱠᱟᱹᱣ ᱮᱫᱟ, ᱫᱷᱩᱯᱩᱨ ᱫᱷᱩᱯᱩᱨ ᱢᱟᱪᱷᱟᱧ ᱟᱹᱭᱠᱟᱹᱣ ᱮᱫᱟ, ᱮᱱᱛᱮ ᱰᱟᱵᱟ ᱰᱩᱵᱩᱜ ᱠᱟᱱᱟ᱾ ᱯᱷᱟᱭᱱᱟᱞ ᱠᱟᱛᱮ ᱴᱷᱤᱠ ᱜᱮᱭᱟ, ᱮᱱᱠᱟ ᱢᱟᱪᱷᱟ ᱜᱮ᱾ ᱪᱚᱞᱚ ᱡᱚᱦᱟᱨ᱾